ᱮᱱᱯᱷᱳᱨᱥᱢᱮᱱᱴ ᱰᱟᱭᱨᱮᱠᱴᱚᱨᱮᱴ ᱯᱟᱦᱴᱟ ᱠᱷᱚᱱ IAS ᱟᱹᱢᱟᱹᱞᱤᱭᱟᱹ ᱪᱷᱚᱵᱤ ᱨᱚᱧᱡᱚᱱ ᱟᱨ ᱟᱡ ᱮᱨᱟᱣᱟᱜ 22 ᱜᱚᱴᱟᱝ ᱴᱷᱟᱶ ᱨᱮᱠᱚ ᱪᱷᱟᱯᱮᱢᱟᱨᱤ ᱟᱠᱟᱫᱟ ED᱾ ᱛᱮᱦᱮᱧ ᱥᱮᱛᱟᱜ ᱠᱷᱚᱱ ᱜᱮ ᱮᱱᱯᱷᱳᱨᱥᱢᱮᱱᱴ ᱰᱟᱭᱨᱮᱠᱴᱚᱨᱮᱴ IAS officer ᱪᱷᱚᱵᱤ ᱨᱚᱧᱡᱚᱱ ᱨᱮᱱ ᱟᱡ ᱮᱨᱟ ᱞᱟᱵᱞᱤᱣᱟᱜ ᱚᱲᱟᱜ ᱡᱟᱢᱥᱮᱫᱽᱯᱩᱨ ᱨᱮ ᱪᱷᱟᱯᱮᱢᱟᱨᱤ ᱠᱚ ᱪᱟᱞᱟᱣ ᱟᱠᱟᱫᱟ᱾ ᱥᱟᱨᱠᱮᱞ ᱚᱯᱷᱤᱥᱟᱨ ᱟᱨ ᱥᱟᱶᱛᱮ 22 ᱜᱚᱴᱟᱝ ᱴᱷᱟᱶ ᱨᱮ EDᱣᱟᱜ ᱪᱷᱟᱯᱮᱢᱟᱨᱤ ᱪᱟᱞᱟᱜ ᱠᱟᱱᱟ ᱱᱤᱛ᱾ ᱞᱮᱱᱰ ᱥᱠᱮᱢ ᱢᱟᱢᱞᱟ ᱨᱮ ᱡᱷᱟᱲᱠᱷᱚᱸᱰ ᱨᱤᱱᱤᱡ IAS ᱟᱫᱷᱤᱠᱟᱨᱤ ᱟᱨ ᱵᱟᱝ ᱨᱟᱸᱪᱤ ᱨᱤᱱᱤᱡ ᱢᱟᱨᱮ DC ᱪᱷᱚᱵᱤ ᱨᱚᱧᱡᱚᱱ ᱟᱨ ᱩᱱᱤ ᱨᱮᱱ ᱟᱡᱤᱡ ᱮᱨᱟᱣᱟᱜ 22 ᱜᱚᱴᱟᱝ ᱴᱷᱟᱶ ᱨᱮ ᱛᱮᱦᱮᱧ ᱥᱮᱛᱟᱜ ᱠᱷᱚᱱ ᱜᱮ ED Jharkhand, Bihar, Paschim Bengal ᱱᱚᱣᱟ ᱠᱚᱨᱮ ᱪᱷᱟᱯᱟ ᱢᱟᱨᱤᱭᱮᱫ ᱠᱟᱱᱟ ᱠᱚ᱾ ᱡᱟᱸᱪ ᱮᱡᱮᱱᱥᱤ ᱯᱟᱦᱴᱟ ᱠᱷᱚᱱᱟᱜ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱚᱧᱪᱚᱞ ᱚᱫᱷᱤᱠᱟᱨᱤ ᱫᱚ ᱦᱟᱥᱟ ᱨᱮᱭᱟᱜ ᱫᱟᱞᱟᱞᱤ ᱨᱮᱦᱚᱸ ᱥᱮᱞᱮᱫ ᱢᱮᱱᱟᱭ ᱠᱟᱫᱮᱭᱟ ᱢᱮᱱᱛᱮ ᱵᱟᱲᱟᱭ ᱧᱟᱢ ᱟᱠᱟᱱᱟ᱾ ᱨᱟᱛᱩ ᱟᱨ ᱱᱟᱢᱠᱩᱨ ᱨᱤᱱᱤᱡ ᱚᱧᱪᱚᱞ ᱚᱫᱷᱤᱠᱟᱨᱤᱭᱟᱜ ᱚᱲᱟᱜ ᱨᱮᱦᱚᱸ ᱨᱮᱰ ᱦᱩᱭ ᱟᱠᱟᱱᱟ᱾ ᱨᱟᱸᱪᱤ ᱨᱮᱭᱟᱜ ᱦᱤᱱᱫᱯᱤᱲᱤ ᱴᱚᱴᱷᱟ ᱨᱮ ᱠᱤᱪᱷᱤ ᱜᱟᱱ ᱦᱟᱥᱟ ᱫᱟᱞᱟᱞ ᱠᱚᱣᱟᱜ ᱚᱲᱟᱜ ᱨᱮᱦᱚᱸ ED ᱯᱟᱦᱴᱟ ᱠᱷᱚᱱᱟᱜ ᱪᱷᱟᱯᱟᱢᱟᱨᱤ ᱫᱚ ᱛᱚᱸᱜᱮ ᱨᱮᱜᱮ ᱢᱮᱱᱟᱜ ᱟᱠᱟᱫᱟ᱾ ᱱᱚᱣᱟ ᱡᱟᱦᱟᱸ ᱪᱷᱟᱯᱟᱢᱟᱨᱤ ᱪᱟᱞᱟᱜ ᱠᱟᱱᱟ, ᱱᱚᱣᱟ ᱪᱷᱟᱯᱟᱢᱟᱨᱤ ᱵᱟᱵᱚᱫ ᱛᱮ ᱱᱤᱛ ᱦᱟᱹᱵᱤᱡ ᱛᱮ ED ᱯᱟᱦᱴᱟ ᱠᱷᱚᱱᱟᱜ ᱡᱟᱦᱟᱸ ᱞᱮᱠᱟᱱᱟᱜ ᱚᱯᱷᱤᱥᱤᱭᱟᱞ ᱠᱟᱛᱷᱟ ᱫᱚ ᱵᱟᱝ ᱠᱚ ᱩᱪᱷᱟᱹᱱ ᱟᱠᱟᱫᱟ᱾ ᱥᱟᱶᱛᱮ ᱵᱟᱲᱟᱭ ᱛᱮᱱᱟᱜ ᱠᱟᱛᱷᱟ ᱠᱟᱱᱟ ᱡᱮ ᱪᱷᱚᱵᱤ ᱨᱚᱧᱡᱚᱱ ᱫᱚ ᱱᱤᱭᱟᱹ ᱚᱠᱛᱚ ᱨᱮ ᱥᱚᱢᱟᱡᱽ ᱠᱚᱞᱭᱟᱱ ᱵᱤᱵᱷᱟᱜᱽ ᱨᱤᱱᱤᱡ ᱰᱟᱭᱨᱮᱠᱴᱚᱨ ᱦᱩᱫᱟᱹ ᱨᱮ ᱢᱮᱱᱟᱭ ᱠᱟᱫᱮᱭᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ED ᱯᱟᱦᱴᱟ ᱠᱷᱚᱱᱟᱜ ᱟᱹᱰᱤ ᱚᱠᱛᱚ ᱠᱷᱚᱱ ᱜᱮ ᱟᱠᱚᱣᱟᱜ ᱠᱟᱨᱣᱟᱭ ᱫᱚ ᱛᱚᱸᱜᱮ ᱠᱚ ᱫᱚᱦᱚ ᱟᱠᱟᱫᱟ᱾ ᱥᱟᱶ ᱥᱟᱶᱛᱮ ᱵᱟᱲᱟᱭ ᱛᱮᱱᱟᱜ ᱠᱟᱛᱷᱟ ᱠᱟᱱᱟ ᱡᱮ ED ᱟᱜ ᱥᱤᱵᱚᱞ ᱨᱮ ᱱᱤᱛ ᱪᱷᱚᱵᱤ ᱨᱚᱧᱡᱚᱱ ᱢᱮᱱᱟᱭ ᱠᱟᱫᱮᱭᱟ᱾ IAS ᱪᱷᱚᱵᱤ ᱨᱚᱧᱡᱚᱱ ᱥᱟᱶᱛᱮ ᱚᱧᱪᱚᱞ ᱚᱫᱷᱤᱠᱟᱨᱤ ᱠᱚᱣᱟᱜ ᱦᱚᱸ ᱧᱩᱛᱩᱢ ᱥᱮᱞᱮᱫ ᱢᱮᱱᱟᱜ ᱟᱠᱟᱫᱟ ᱢᱮᱱᱛᱮ ᱵᱟᱲᱟᱭ ᱧᱟᱢ ᱟᱠᱟᱱᱟ, ᱡᱟᱦᱟᱸ ᱨᱮ ᱦᱟᱥᱟ ᱠᱤᱨᱤᱧ ᱟᱹᱠᱷᱨᱤᱧ ᱨᱮᱭᱟᱜ ᱟᱨᱳᱯ ᱢᱮᱱᱟᱜ ᱟᱠᱟᱫᱟ᱾ ᱱᱚᱣᱟ ᱥᱟᱶ ᱥᱟᱶᱛᱮ ᱵᱟᱲᱟᱭ ᱧᱟᱢ ᱟᱠᱟᱱᱟ ᱡᱮ ᱵᱷᱟᱨᱚᱛᱤᱭᱚ ᱥᱮᱱᱟᱣᱟᱜ ᱡᱟᱦᱟᱸ ᱜᱚᱵᱚᱞ ᱠᱟᱱ ᱦᱟᱥᱟ ᱠᱤᱨᱤᱧ ᱟᱹᱠᱷᱨᱤᱧ ᱢᱟᱢᱞᱟ ᱨᱮ ED ᱢᱟᱲᱟᱝ ᱠᱷᱚᱱ ᱜᱮ ᱱᱚᱣᱟ ᱢᱟᱢᱞᱟ ᱨᱮ ᱛᱩᱱᱠᱷᱤᱭᱮᱫ ᱠᱟᱱᱟᱭ᱾ ᱵᱤᱡᱽᱱᱮᱥᱢᱮᱱ ᱵᱤᱥᱱᱩ ᱟᱜᱨᱣᱟᱞ ᱱᱚᱣᱟ ᱢᱟᱲᱟᱝ ᱨᱮᱜᱮ ᱠᱩᱞᱤ ᱠᱩᱠᱞᱤ ᱦᱩᱭ ᱟᱠᱟᱱᱟ᱾ ᱨᱟᱸᱪᱤ ᱨᱮᱭᱟᱜ ᱵᱟᱨᱤᱭᱟᱛᱩ ᱨᱮ ᱯᱷᱟᱹᱫ ᱟᱜ ᱜᱚᱵᱚᱞ ᱟᱠᱟᱱ 4.55 ᱮᱠᱚᱲ ᱦᱟᱥᱟ ᱨᱮᱭᱟᱜ ᱡᱟᱦᱟᱸ ᱠᱤᱨᱤᱧ ᱟᱹᱠᱷᱨᱤᱧ ᱨᱮ ᱯᱨᱚᱫᱤᱯ ᱵᱟᱜᱤᱪᱟ, ᱫᱤᱞᱤᱯ ᱜᱷᱳᱥ ᱥᱟᱶᱛᱮ ᱠᱳᱞᱠᱟᱛᱟ ᱨᱮᱱ ᱠᱟᱨᱳᱵᱟᱨᱤ ᱟᱨ ᱵᱟᱝ ᱡᱮᱞ ᱨᱮ ᱵᱚᱱᱫ ᱢᱮᱱᱟᱭ ᱠᱟᱫᱮ ᱚᱢᱤᱛ ᱟᱜᱨᱣᱟᱞ ᱟᱨ ᱵᱤᱥᱱᱩ ᱟᱜᱨᱣᱟᱞᱟᱜ ᱮᱱᱮᱢ ᱢᱮᱱᱟᱜ ᱠᱟᱱ ᱠᱷᱟᱹᱛᱤᱨ ᱛᱮᱜᱮ ED ᱯᱟᱦᱴᱟ ᱠᱷᱚᱱᱟᱜ ᱱᱚᱣᱟ ᱡᱟᱸᱪ ᱱᱤᱛ ᱛᱚᱸᱜᱮ ᱨᱮᱜᱮ ᱢᱮᱱᱟᱜ ᱟᱠᱟᱫᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ TV᱾